SRS ᱴᱮᱡᱽ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱛᱮᱦᱮᱧ ᱫᱚᱵᱚ ᱧᱮᱞᱟ ᱚᱱᱚᱞᱤᱭᱟᱹ ᱚᱱᱚᱲᱦᱤᱭᱟᱹ ᱠᱚᱣᱟᱜ ᱵᱟᱦᱱᱟ ᱧᱩᱛᱩᱢ᱾ ᱢᱤᱫ ᱫᱷᱟᱨᱮ ᱨᱮ ᱮᱢ ᱦᱩᱭ ᱠᱟᱱᱟ ᱚᱱᱚᱞᱤᱭᱟᱹ ᱚᱱᱚᱲᱦᱤᱭᱟᱹ ᱠᱚᱣᱟᱜ ᱧᱩᱛᱩᱢ, ᱟᱨ ᱢᱤᱫ ᱫᱷᱟᱨᱮ ᱨᱮ ᱮᱢ ᱦᱩᱭ ᱠᱟᱱᱟ ᱵᱟᱦᱱᱟ ᱧᱩᱛᱩᱢ᱾ ᱫᱮᱞᱟ ᱛᱚᱵᱮ ᱵᱚᱱ ᱧᱮᱞ ᱞᱮᱜᱮ᱾ ᱨᱟᱢᱫᱟᱥ ᱴᱩᱰᱩ ᱨᱮᱥᱠᱟ ᱟᱜ ᱵᱟᱦᱱᱟ ᱧᱩᱛᱩᱢ ᱫᱚ ᱦᱩᱭᱩᱜ ᱠᱟᱱ ᱛᱟᱭᱟ ᱫᱷᱚᱨᱚᱢ ᱜᱩᱨᱩ᱾ ᱥᱟᱨᱚᱫᱟ ᱯᱨᱚᱥᱟᱫᱽ ᱠᱤᱥᱠᱩ ᱟᱜ ᱵᱟᱦᱱᱟ ᱧᱩᱛᱩᱢ ᱫᱚ ᱦᱩᱭᱩᱜ ᱠᱟᱱ ᱛᱟᱭᱟ ᱴᱚᱴᱠᱚ ᱢᱚᱞᱚᱝ᱾ ᱥᱤᱵᱩ ᱥᱚᱨᱮᱱ ᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱫᱤᱥᱚᱢ ᱜᱩᱨᱩ᱾ ᱯᱚᱱᱰᱤᱛ ᱨᱚᱜᱷᱩᱱᱟᱛᱷ ᱢᱩᱨᱢᱩ ᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱯᱟᱹᱨᱥᱤ ᱥᱤᱧ ᱪᱟᱸᱫᱚ᱾ ᱫᱚᱥᱚᱨᱚᱛᱷ ᱢᱩᱨᱢᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱯᱟᱹᱨᱥᱤ ᱯᱮᱲᱟ᱾ ᱥᱟᱨᱚᱫᱟ ᱯᱨᱚᱥᱟᱫᱽ ᱠᱤᱥᱠᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱫᱤᱥᱚᱢ ᱠᱚᱵᱤ᱾ ᱱᱟᱨᱟᱭᱚᱱ ᱥᱚᱨᱮᱱᱟᱜ ᱫᱚ ᱛᱚᱲᱮ ᱥᱩᱛᱟᱹᱢ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱵᱟᱦᱱᱟ ᱧᱩᱛᱩᱢ ᱫᱚ ᱚᱞ ᱜᱩᱨᱩ᱾ ᱢᱚᱝᱜᱚᱞ ᱪᱚᱱᱫᱨᱚ ᱥᱚᱨᱮᱱᱟᱜ ᱵᱟᱦᱱᱟ ᱧᱩᱛᱩᱢ ᱫᱚ ᱛᱩᱲᱠᱩ ᱞᱩᱢᱟᱹᱝ᱾ ᱨᱟᱵᱚᱱ ᱵᱟᱥᱠᱮᱭᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱨᱟᱹᱛ ᱪᱚᱨᱟ᱾ ᱰᱚᱢᱚᱱ ᱥᱟᱦᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱥᱚᱢᱤᱨ᱾ ᱪᱷᱚᱴᱨᱟᱭ ᱦᱮᱢᱵᱨᱚᱢᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱠᱟᱥᱤ ᱜᱮᱞᱮ᱾ ᱪᱳᱭᱛᱚᱱᱱᱚ ᱠᱩᱢᱟᱨ ᱢᱟᱨᱟᱱᱰᱤᱭᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱟᱨᱥᱟᱞ᱾ ᱦᱚᱨᱢᱚᱱ ᱵᱮᱥᱨᱟᱦᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱢᱚᱥᱛᱟᱱᱟ᱾ ᱥᱤᱵᱞᱟᱞ ᱠᱤᱥᱠᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱢᱩᱨᱩᱫ ᱵᱟᱦᱟ᱾ ᱥᱟᱨᱚᱫᱟ ᱯᱨᱚᱥᱟᱫᱽ ᱠᱤᱥᱠᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱯᱟᱛᱟᱝ ᱥᱩᱨᱟᱹᱭ᱾ ᱨᱟᱢᱮᱥᱣᱚᱨ ᱢᱩᱨᱢᱩᱣᱟᱜ ᱫᱚ ᱦᱩᱭᱩᱜ ᱠᱟᱱᱟ ᱟᱹᱫᱤᱢ ᱥᱟᱱᱛᱟᱲ᱾ ᱥᱩᱥᱤᱞ ᱦᱮᱢᱵᱨᱚᱢᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱥᱮᱵᱮᱞ ᱥᱟᱨᱡᱚᱢ᱾ ᱜᱩᱨᱩᱫᱟᱥ ᱢᱩᱨᱢᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱠᱚᱭᱢᱟ ᱡᱩᱜᱤ᱾ ᱨᱚᱜᱷᱩᱱᱟᱛᱷ ᱴᱩᱰᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱮᱵᱷᱮᱱ ᱪᱮᱬᱮ᱾ ᱥᱤᱠᱟᱹᱨ ᱠᱤᱥᱠᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱥᱤᱠᱟᱹᱨᱤᱭᱟᱹ᱾ ᱵᱷᱟᱜᱽᱵᱚᱛ ᱢᱩᱨᱢᱩᱣᱟᱜ ᱫᱚ ᱴᱷᱟᱹᱠᱩᱨ᱾ ᱪᱤᱛᱛᱚ ᱴᱩᱰᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱴᱟᱭᱜᱟᱨ᱾ ᱦᱚᱨᱚᱯᱨᱚᱥᱟᱫᱽ ᱢᱩᱨᱢᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱥᱟᱦᱮᱵᱽ ᱠᱚᱵᱤ᱾ ᱵᱟᱵᱩᱞᱟᱞ ᱢᱩᱨᱢᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱟᱹᱫᱤᱵᱟᱹᱥᱤ᱾ ᱠᱮᱵᱚᱞᱨᱟᱢ ᱥᱚᱨᱮᱱᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱯᱟᱭᱠᱟᱱ᱾ ᱱᱩᱱᱩᱞᱟᱞ ᱦᱮᱢᱵᱨᱚᱢᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱴᱷᱟᱢᱯᱟ ᱴᱷᱟᱲᱟᱝ᱾ ᱫᱚᱥᱚᱨᱚᱛᱷ ᱢᱩᱨᱢᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱪᱟᱢᱯᱟ᱾ ᱥᱩᱨᱮᱱ ᱢᱟᱱᱰᱤᱭᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱵᱟᱹᱡᱤ ᱵᱟᱹᱪᱠᱟᱹᱨ᱾ ᱢᱚᱦᱮᱱᱫᱨᱚ ᱢᱟᱱᱰᱤᱭᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱦᱤᱯᱤᱲ ᱯᱤᱭᱚ᱾ ᱡᱟᱢᱤᱱᱤ ᱢᱳᱦᱚᱱ ᱠᱤᱥᱠᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱧᱤᱫᱟᱹ ᱯᱮᱲᱟ᱾ ᱦᱚᱯᱚᱱᱞᱟᱞ ᱴᱩᱰᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱫᱷᱤᱨᱤ ᱦᱤᱥᱤᱨ᱾ ᱢᱚᱱᱰᱚᱞ ᱥᱚᱨᱮᱱᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱦᱟᱹᱨᱭᱟᱹᱲ ᱥᱟᱠᱟᱢ᱾ ᱵᱤᱨᱥᱟᱹ ᱢᱩᱱᱰᱟᱹᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱵᱷᱚᱜᱚᱵᱟᱱ᱾ ᱡᱚᱭᱯᱟᱞ ᱥᱤᱝ ᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱢᱟᱨᱟᱝ ᱜᱚᱢᱠᱮ᱾ ᱫᱮᱣᱟᱱ ᱢᱳᱢᱳ ᱥᱚᱨᱮᱱᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱟᱠᱮᱞᱟ᱾ ᱠᱷᱚᱜᱮᱱᱫᱨᱚᱱᱟᱛᱷ ᱥᱚᱨᱮᱱᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱵᱟᱹᱪᱠᱟᱹᱨ᱾ ᱠᱩᱥᱟᱹᱞ ᱵᱟᱥᱠᱮᱭᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱵᱮᱝᱜᱚᱞ ᱴᱟᱭᱜᱟᱨ᱾ ᱜᱳᱨᱟ ᱦᱮᱢᱵᱨᱚᱢᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱦᱟᱹᱨᱭᱟᱹᱲ᱾ ᱞᱚᱠᱠᱷᱤ ᱱᱟᱨᱟᱭᱚᱱ ᱢᱩᱨᱢᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱯᱟᱱᱤᱨ ᱯᱤᱭᱚ᱾ ᱜᱩᱦᱤᱨᱟᱢ ᱦᱮᱢᱵᱨᱚᱢᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱨᱩᱥᱤᱠᱟ᱾ ᱪᱩᱱᱰᱟᱹ ᱥᱚᱨᱮᱱᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱥᱤᱯᱟᱹᱦᱤ᱾ ᱢᱟᱹᱡᱷᱤᱨᱟᱢ ᱥᱚᱨᱮᱱᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱞᱟᱹᱣᱲᱤᱭᱟᱹ᱾ ᱢᱚᱫᱚᱱ ᱢᱳᱦᱚᱱ ᱢᱩᱨᱢᱩᱣᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱞᱟᱝᱛᱤᱛᱤ᱾ ᱪᱚᱱᱫᱽᱨᱚ ᱢᱟᱨᱟᱱᱰᱤᱭᱟᱜ ᱵᱟᱦᱱᱟ ᱧᱩᱛᱩᱢ ᱫᱚ ᱦᱩᱭᱩᱜ ᱠᱟᱱᱟ ᱩᱯᱟᱹᱞ ᱵᱟᱦᱟ᱾ ᱥᱟᱱᱟᱢ ᱧᱮᱧᱮᱞᱤᱭᱟᱹ ᱯᱮᱲᱟ ᱦᱚᱲ ᱴᱷᱮᱱ ᱤᱧᱟᱹᱜ ᱢᱮᱱ, ᱱᱚᱣᱟ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ᱾ ᱞᱟᱭᱤᱠ, ᱥᱮᱭᱟᱨ, ᱥᱟᱵᱥᱠᱨᱟᱭᱤᱵ ᱠᱟᱛᱮ ᱜᱚᱲᱚ ᱮᱢᱟᱹᱧ ᱛᱟᱵᱚᱱ ᱯᱮ᱾ ᱛᱟᱭᱚᱢ ᱫᱟᱨᱟᱢ ᱱᱚᱝᱠᱟᱱ ᱵᱷᱤᱰᱤᱭᱳ ᱠᱚ ᱟᱨᱦᱚᱸ ᱧᱮᱞ ᱞᱟᱹᱜᱤᱫ ᱛᱟᱺᱜᱤ ᱨᱮ ᱛᱟᱦᱮᱱ ᱯᱮ᱾